ᱟᱫᱚ ᱥᱚᱝᱵᱤᱫᱷᱟᱱ ᱨᱮᱱᱟᱜ ᱠᱟᱛᱷᱟ ᱜᱮᱵᱚᱱ ᱢᱮᱱᱮᱜᱼᱟ, ᱟᱫᱚ ᱚᱱᱛᱮ ᱜᱮ ᱰᱷᱮᱨ ᱵᱚᱱ ᱧᱮᱞ ᱞᱮᱠᱷᱟᱡ ᱱᱟᱯᱟᱭᱚᱜᱼᱟ᱾ ᱟᱫᱚ ᱜᱚᱯᱤ ᱵᱟᱹᱵᱩ ᱡᱟᱦᱟᱸ ᱞᱮᱠᱟᱭ ᱞᱟᱹᱭ ᱠᱮᱜᱼᱟᱭ, ᱟᱹᱰᱤ ᱱᱟᱯᱟᱭ ᱠᱟᱛᱷᱟ ᱜᱮ᱾ ᱟᱨ ᱚᱱᱟ ᱠᱚ ᱢᱟᱱᱟᱣ ᱵᱟᱛᱟᱣ ᱪᱮᱫᱟᱜ ᱢᱮᱱᱟᱜᱼᱟ, ᱪᱮᱫᱟᱜ ᱞᱟᱹᱠᱛᱤ ᱟᱵᱚᱱ ᱠᱟᱱᱟ? ᱵᱟᱵᱚᱱ ᱢᱟᱱᱟᱣ ᱵᱟᱛᱟᱣ ᱞᱮᱠᱷᱟᱡ ᱵᱟᱭ ᱜᱟᱱᱚᱜᱼᱟ? ᱵᱟᱭ ᱜᱟᱱᱚᱜᱼᱟ᱾ ᱪᱮᱫᱟᱜ ᱥᱮ ᱟᱵᱚ ᱫᱚᱠᱚ ᱧᱩᱛᱩᱢ ᱟᱠᱟᱫ ᱵᱚᱱᱟ, ᱱᱚᱰᱮ ᱵᱷᱟᱨᱚᱛ ᱫᱤᱥᱚᱢ ᱨᱮᱠᱚ ᱢᱮᱛᱟ ᱵᱚᱱ ᱠᱟᱱᱟ ᱚᱱᱩᱥᱩᱪᱤᱛ ᱡᱚᱱᱡᱟᱛᱤ᱾ ᱟᱫᱚ ᱚᱱᱩᱥᱩᱪᱤᱛ ᱡᱚᱱᱡᱟᱛᱤ ᱞᱟᱹᱜᱤᱫ ᱦᱩᱭᱩᱜ ᱞᱟᱹᱜᱤᱫ ᱛᱮ ᱥᱚᱝᱵᱤᱫᱷᱟᱱ ᱨᱮᱱᱟᱜ 366 ᱨᱮᱱᱟᱜ 25 ᱨᱮ ᱵᱮᱠᱠᱷᱟ ᱢᱮᱱᱟᱜᱼᱟ᱾ ᱟᱫᱚ ᱚᱱᱟ ᱞᱮᱠᱟ ᱛᱮᱜᱮ ᱟᱵᱚ ᱦᱚᱸ ᱵᱮᱠᱠᱷᱟ ᱢᱮᱱᱟᱜᱼᱟ᱾ ᱟᱫᱚ ᱚᱱᱟ ᱨᱮᱱᱟᱜ ᱦᱚᱸ ᱢᱤᱫᱴᱤᱡ ᱠᱨᱟᱭᱴᱮᱨᱤᱭᱟ ᱢᱮᱱᱟᱜᱼᱟ, ᱡᱟᱦᱟᱸ ᱠᱷᱟᱹᱛᱤᱨ ᱛᱮ ᱟᱵᱚ ᱚᱱᱟ ᱥᱤᱰᱩᱞ ᱴᱨᱟᱭᱤᱵᱥ ᱵᱚᱱ ᱞᱟᱹᱭᱚᱜᱚᱜ ᱠᱟᱱᱟ᱾ ᱟᱨ ᱚᱱᱟ ᱤᱫᱤ ᱠᱟᱛᱮᱱ ᱜᱮ ᱵᱤᱥᱮᱥ ᱚᱫᱷᱤᱠᱟᱨ ᱢᱮᱱᱟᱜᱼᱟ, ᱡᱟᱦᱟᱸ ᱞᱮᱠᱟ ᱮᱱᱟᱝ ᱨᱟᱢᱨᱟᱭ ᱜᱚᱢᱠᱮ ᱞᱟᱹᱭ ᱠᱮᱜᱼᱟᱭ, ᱟᱨᱴᱤᱠᱮᱞ 12 ᱨᱮ ᱡᱟᱦᱟᱸ ᱞᱟᱹᱭ ᱟᱠᱟᱱᱟ, ᱚᱱᱟ ᱞᱮᱠᱟᱛᱮ ᱟᱵᱚ ᱫᱚ ᱨᱟᱡᱽᱡᱚ ᱠᱟᱱᱟ ᱵᱚᱱ᱾ ᱨᱟᱡᱽ ᱢᱟᱱᱮ ᱫᱚ ᱟᱵᱚ ᱦᱚᱸ ᱠᱟᱹᱱᱩᱱ ᱵᱚᱱ ᱵᱮᱱᱟᱣ ᱫᱟᱲᱮᱭᱟᱜᱼᱟ᱾ ᱡᱟᱦᱟᱸ ᱞᱮᱠᱟ ᱱᱩᱠᱩ MLA, MP ᱪᱮ ᱠᱮᱱᱫᱨᱚ ᱥᱚᱨᱠᱟᱨ ᱠᱚ ᱵᱮᱱᱟᱣᱮᱫᱼᱟ, ᱚᱱᱠᱟ ᱜᱮ ᱟᱵᱚᱣᱟᱜ ᱟᱹᱛᱩ ᱚᱲᱟᱜ ᱨᱮ ᱪᱮ ᱟᱵᱚᱣᱟᱜ ᱡᱟᱦᱟᱸ ᱦᱟᱹᱵᱤᱡ ᱥᱤᱢᱟᱹ ᱢᱮᱱᱟᱜᱼᱟ, ᱚᱱᱟ ᱵᱷᱤᱛᱤᱨ ᱨᱮᱫᱚ ᱚᱱᱠᱟ ᱜᱮ ᱩᱱᱠᱩ ᱞᱮᱠᱟ ᱜᱮ ᱫᱚᱲᱦᱚ ᱛᱮ ᱟᱹᱨᱤ ᱵᱚᱱ ᱵᱮᱱᱟᱣ ᱫᱟᱲᱮᱭᱟᱜᱼᱟ᱾ ᱟᱨ ᱱᱚᱣᱟ ᱫᱚ ᱟᱠᱚ ᱦᱚᱸ ᱵᱟᱠᱚ ᱞᱮᱵᱮᱫ ᱞᱟᱸᱰᱷᱚ ᱫᱟᱲᱮᱭᱟᱜᱼᱟ᱾ ᱱᱚᱣᱟ ᱥᱩᱯᱨᱤᱢ ᱠᱳᱨᱴ ᱜᱮ ᱢᱮᱱᱮᱫᱼᱟ, ᱵᱮᱫᱟᱱᱛᱟ ᱠᱮᱥ᱾ ᱟᱫᱚ ᱱᱚᱣᱟ ᱠᱟᱹᱱᱩᱱ ᱯᱟᱦᱴᱟ ᱫᱚ ᱱᱟᱦᱟᱜ ᱰᱷᱮᱨ ᱢᱟᱹᱡᱷᱤ ᱵᱟᱵᱟ ᱛᱟᱵᱚᱱᱮ ᱞᱟᱹᱭᱟ᱾ ᱟᱫᱚ ᱤᱧ ᱫᱩᱧ ᱢᱮᱱᱟ ᱡᱮ ᱟᱵᱚᱣᱟᱜ ᱥᱟᱶᱛᱟ ᱛᱤᱱᱟᱹᱜ ᱥᱚᱨᱮᱥ ᱜᱮᱭᱟ ᱪᱮ ᱛᱤᱱᱟᱹᱜ ᱚᱸᱡᱽᱨᱟ ᱜᱮᱭᱟ, ᱚᱱᱟ ᱠᱟᱹᱴᱤᱡ ᱵᱚᱱ ᱛᱩᱞᱟᱹ ᱞᱮᱜᱮ᱾ ᱟᱨ ᱪᱮᱫᱟᱜ ᱚᱱᱛᱮ ᱵᱚᱱ ᱥᱮᱱᱚᱜ ᱠᱟᱱᱟ? ᱡᱮᱞᱮᱠᱟ ᱱᱚᱛᱮ ᱵᱟᱵᱟ ᱦᱚᱲᱮ ᱢᱮᱱ ᱠᱮᱜᱼᱟ ᱛᱟᱵᱚᱱ ᱥᱚᱨᱚᱥᱚᱛᱤ, ᱥᱟᱹᱨᱤᱜᱮ ᱩᱱᱤ ᱵᱚᱸᱜᱟ ᱞᱮᱠᱟ ᱵᱚᱱ ᱢᱟᱱᱟᱣᱮ ᱠᱟᱱᱟ, ᱟᱭᱳ ᱞᱮᱠᱟ ᱵᱚᱱ ᱢᱟᱱᱟᱣᱮ ᱠᱟᱱᱟ᱾ ᱟᱫᱚ ᱟᱭᱳ ᱫᱚ ᱡᱟᱱᱟᱢ ᱟᱲᱟᱝ ᱛᱮ ᱨᱚᱲᱮ ᱪᱮᱫ ᱟᱵᱚᱱᱟᱭ ᱛᱚ? ᱡᱟᱦᱟᱸ ᱞᱮᱠᱟ ᱤᱧ ᱟᱭᱳ ᱫᱚ ᱤᱧ ᱥᱟᱱᱛᱟᱲ ᱛᱮ ᱨᱚᱲᱮ ᱪᱮᱫ ᱤᱧᱟᱭ, ᱮᱱᱠᱷᱟᱱ ᱤᱧᱟᱹᱜ ᱠᱟᱛᱷᱟ ᱡᱟᱦᱟᱸ ᱠᱟᱱᱟ, ᱤᱧ ᱟᱭᱳᱧ ᱞᱟᱹᱭᱟᱭ ᱠᱷᱟᱱ ᱩᱱᱤ ᱵᱩᱡᱷᱟᱹᱣ ᱫᱟᱲᱮᱭᱟᱜᱼᱟᱭ᱾ ᱟᱫᱚ ᱫᱩᱵᱤᱫᱷᱟ ᱨᱮᱱᱟᱜ ᱠᱟᱛᱷᱟ ᱫᱚ ᱱᱚᱣᱟ ᱠᱟᱱᱟ, ᱩᱱᱤ ᱡᱟᱦᱟᱸᱭ ᱥᱚᱨᱚᱥᱚᱛᱤ ᱟᱭᱳ ᱵᱚᱱ ᱢᱮᱱᱮᱫᱼᱟ, ᱥᱚᱝᱥᱠᱨᱤᱛ ᱪᱷᱟᱰᱟ ᱮᱴᱟᱜᱟᱜ ᱛᱮ ᱵᱟᱭ ᱵᱩᱡᱷᱟᱹᱣᱟᱭ, ᱮᱱᱠᱷᱟᱱ ᱩᱱᱤ ᱤᱧ ᱟᱭᱳ ᱠᱟᱱᱟᱭ? ᱵᱟᱝ ᱠᱟᱱᱟᱭ᱾ ᱟᱫᱚ ᱱᱚᱜᱼᱚ ᱱᱚᱝᱠᱟᱱ ᱠᱟᱛᱷᱟ ᱠᱟᱱᱟ᱾ ᱟᱵᱚᱣᱟᱜ ᱥᱚᱢᱟᱡᱽ ᱟᱵᱚ ᱫᱚ ᱟᱹᱰᱤ ᱠᱚ ᱫᱩᱥᱟᱹᱣ ᱵᱚᱱᱟ, ᱟᱹᱰᱤ ᱮᱴᱟᱜ ᱡᱟᱹᱛᱤ ᱠᱚᱫᱚ ᱠᱚ ᱢᱮᱱᱟ, "ᱟᱨᱮ ᱱᱩᱠᱩ ᱠᱷᱮᱨ, ᱱᱩᱠᱩ ᱡᱟᱝᱞᱤ ᱪᱮᱪᱤᱞᱤ᱾" ᱟᱫᱚ ᱛᱮᱦᱮᱧ ᱱᱤᱡᱮ ᱛᱮᱵᱚᱱ ᱩᱭᱩᱝᱚᱜᱼᱟ, ᱟᱵᱚ ᱥᱚᱵᱷᱭᱚ ᱦᱚᱲ ᱠᱟᱱᱟ ᱵᱚᱱ, ᱥᱚᱱᱚᱜ ᱦᱚᱲ ᱠᱟᱱᱟ ᱵᱚᱱ ᱪᱮ ᱵᱮᱥᱱᱚᱜ ᱦᱚᱲ ᱠᱟᱱᱟ ᱵᱚᱱ? ᱵᱮᱥᱱᱚᱜ ᱢᱟᱱᱮ ᱱᱟᱦᱟᱜ ᱚᱡᱽᱨᱟ, ᱡᱟᱦᱟᱸᱭ ᱵᱟᱭ ᱜᱟᱱᱟᱭ, ᱥᱚᱱᱚᱜ ᱢᱟᱱᱮ ᱡᱟᱦᱟᱸᱭ ᱥᱟᱵ ᱜᱮᱭᱟ᱾ ᱟᱫᱚ ᱵᱚᱱ ᱧᱮᱞ ᱞᱮᱜᱮ, ᱛᱮᱦᱮᱧ ᱟᱹᱛᱩ ᱚᱲᱟᱜ ᱵᱚᱱ ᱪᱟᱞᱟᱣ ᱞᱮᱱᱠᱷᱟᱱ ᱟᱹᱫᱤᱵᱟᱹᱥᱤ ᱠᱚᱣᱟᱜ, ᱵᱤᱥᱮᱥ ᱠᱟᱛᱮ ᱥᱟᱱᱛᱟᱲ ᱞᱟᱲᱠᱟ ᱢᱩᱸᱰᱟᱹ ᱠᱚᱣᱟᱜ, ᱮᱱᱠᱷᱟᱡ ᱠᱩᱞᱦᱤ ᱯᱮ ᱧᱮᱞᱟ, ᱚᱡᱽᱨᱟ ᱯᱮ ᱧᱮᱞᱟ ᱪᱮ ᱥᱟᱯᱷᱟ ᱯᱮ ᱧᱮᱞᱟ? ᱥᱟᱯᱷᱟ ᱵᱚᱱ ᱧᱮᱞᱟ ᱪᱮ? ᱟᱹᱰᱤ ᱥᱟᱯᱷᱟ᱾ ᱚᱠᱟ ᱚᱠᱟ ᱟᱹᱛᱩ ᱨᱮᱫᱚ ᱚᱱᱟ ᱡᱟᱦᱟᱸ ᱠᱩᱞᱦᱤ ᱛᱟᱦᱮᱱᱟ, ᱚᱸᱰᱮ ᱩᱱᱟᱹᱜ ᱪᱮᱦᱨᱟ ᱮᱠᱫᱚᱢ ᱜᱩᱨᱤᱡ ᱠᱚᱜᱼᱟ ᱠᱚ, ᱮᱢᱟᱱ ᱠᱚᱜᱼᱟ ᱠᱚ, ᱪᱮ ᱩᱱᱟᱹᱜ ᱥᱟᱯᱷᱟ ᱛᱟᱦᱮᱱᱟ, ᱛᱷᱩ ᱦᱚᱸ ᱠᱟᱹᱴᱤᱡ ᱫᱟᱭᱟ ᱜᱚᱫᱚᱜᱼᱟ᱾ ᱦᱮᱸ, ᱢᱮᱱᱟ, "ᱱᱚᱰᱮ ᱫᱚ ᱵᱟᱹᱧ ᱛᱷᱩᱭᱟ, ᱟᱹᱰᱤ ᱪᱮᱦᱨᱟ ᱧᱮᱞᱚᱜ ᱠᱟᱱᱟ, ᱢᱟᱱᱮ ᱨᱟᱪᱟ ᱞᱮᱠᱟ ᱜᱮ ᱢᱮᱱᱟᱢ, ᱚᱲᱟᱜ ᱞᱮᱠᱟ ᱜᱮ᱾" ᱚᱱᱠᱟ ᱜᱮᱵᱚᱱ ᱧᱮᱞᱟ ᱡᱮᱨᱮᱲ ᱯᱚᱛᱟᱣ, ᱡᱮᱨᱮᱲ ᱯᱚᱛᱟᱣ ᱦᱚᱸ ᱟᱹᱰᱤ ᱪᱮᱦᱨᱟ᱾ ᱮᱴᱟᱜ ᱦᱚᱲᱟᱜ ᱵᱚᱱ ᱧᱮᱞᱮᱜᱼᱟ, ᱚᱱᱠᱟ ᱩᱱᱟᱹᱜ ᱪᱮᱦᱨᱟ ᱛᱟᱦᱮᱱᱟ? ᱟᱨᱦᱚᱸ ᱟᱵᱚᱣᱟᱜ ᱧᱮᱞ ᱯᱮ, ᱥᱚᱨᱮᱥ ᱨᱮᱱᱟᱜ ᱠᱟᱛᱷᱟ ᱫᱚ ᱚᱡᱽᱨᱟ ᱡᱚᱵᱽᱨᱟ ᱜᱮ ᱚᱲᱟᱜ ᱠᱚᱨᱮ ᱵᱟᱭ ᱛᱟᱦᱮᱱᱟ, ᱟᱹᱰᱤ ᱥᱟᱯᱷᱟ ᱛᱟᱦᱮᱱᱟ᱾ ᱮᱱᱠᱷᱟᱱ ᱱᱚᱝᱠᱟ ᱨᱮ ᱨᱳᱜᱽ ᱟᱡᱟᱨ ᱨᱮ ᱵᱚᱞᱚ ᱫᱟᱲᱮᱭᱟᱜᱼᱟᱭ? ᱵᱟᱝᱟ᱾ ᱟᱫᱚ ᱱᱚᱜᱼᱚ ᱱᱚᱣᱟ ᱠᱚᱨᱮ ᱩᱱᱟᱹᱜ ᱢᱟᱨᱟᱝ ᱞᱟᱹᱴᱩ ᱞᱟᱹᱴᱩ ᱚᱲᱟᱜ ᱵᱚᱱ ᱧᱮᱞᱮᱜᱼᱟ, ᱚᱲᱟᱜ ᱥᱩᱨ ᱨᱮᱜᱮ ᱚᱡᱽᱨᱟ ᱢᱮᱱᱟᱜᱼᱟ ᱪᱮ ᱵᱟᱹᱱᱩᱜ? ᱢᱟ ᱞᱟᱹᱭ ᱯᱮ, ᱢᱮᱱᱟᱜᱼᱟ ᱪᱮ ᱵᱟᱝ? ᱮᱱᱠᱷᱟᱱ ᱟᱵᱚ ᱵᱚᱱ ᱥᱚᱨᱮᱥᱟ ᱪᱮ ᱟᱠᱚ ᱠᱚ ᱥᱚᱨᱮᱥᱟ? ᱟᱨ ᱛᱮᱦᱮᱧ ᱟᱵᱚ ᱵᱚᱱ ᱫᱩᱥᱟᱹᱣ ᱦᱚᱪᱚᱜ ᱠᱟᱱᱟ, ᱟᱵᱚ ᱜᱮᱵᱚᱱ ᱥᱚᱨᱮᱥᱟ, ᱵᱟᱰᱟᱭᱚᱜ ᱠᱟᱱᱟ᱾ ᱚᱱᱟ ᱠᱟᱛᱮ ᱢᱮᱱᱟᱜᱼᱟ, ᱟᱵᱚ ᱫᱚ, ᱟᱵᱚ ᱦᱚᱸ ᱵᱟᱯᱞᱟ ᱵᱤᱦᱟᱹ ᱠᱚᱢᱟ ᱮᱢᱟᱱ ᱛᱮᱢᱟᱱᱟᱜ ᱢᱮᱱᱟᱜ ᱜᱮᱭᱟ, ᱟᱫᱚ ᱟᱵᱚ ᱦᱚᱸ ᱠᱩᱲᱤ ᱜᱤᱫᱽᱨᱟᱹ ᱵᱚᱱ ᱵᱟᱯᱞᱟ ᱠᱚᱣᱟ᱾ ᱟᱫᱚ ᱱᱚᱰᱮ ᱫᱚ ᱟᱵᱚᱨᱤᱱ ᱠᱩᱲᱤ ᱜᱤᱫᱽᱨᱟᱹ ᱫᱚ ᱯᱟᱞᱮᱱ ᱫᱟᱦᱮᱡ ᱧᱩᱛᱩᱢ ᱛᱮᱫᱚ ᱛᱤᱥ ᱦᱚᱸ ᱵᱟᱵᱚᱱ ᱫᱟᱞ ᱜᱚᱡᱮᱫ ᱠᱚᱣᱟ ᱪᱮ ᱵᱟᱵᱚᱱ ᱨᱟᱯᱟᱜᱮᱫ ᱠᱚᱣᱟ᱾ ᱨᱟᱯᱟᱜ ᱟᱠᱟᱫ ᱠᱚᱣᱟ ᱵᱚᱱ? ᱵᱟᱝᱟ᱾ ᱮᱱᱠᱷᱟᱡ ᱟᱵᱚᱣᱟᱜ ᱥᱚᱨᱮᱥᱟ ᱪᱮ ᱟᱠᱚᱣᱟᱜ ᱥᱚᱨᱮᱥᱟ? ᱟᱵᱚᱣᱟᱜ ᱜᱮ ᱥᱚᱨᱮᱥᱟ᱾ ᱱᱚᱝᱠᱟ ᱦᱚᱸ ᱛᱟᱦᱮᱸ ᱠᱟᱱᱟ ᱥᱮᱫᱟᱭ ᱫᱚ, ᱡᱟᱶᱟᱭ ᱡᱩᱫᱤ ᱜᱚᱡ ᱮᱱᱟᱭ, ᱮᱱᱠᱷᱟᱡ ᱨᱟᱯᱟᱜ ᱠᱚ ᱛᱟᱦᱮᱸ ᱠᱚ ᱡᱤᱣᱤᱫ ᱛᱮ, ᱟᱠᱚ ᱫᱚ ᱥᱟᱹᱛᱤ ᱯᱨᱚᱛᱷᱟ᱾ ᱢᱮᱱᱠᱷᱟᱱ ᱚᱱᱟ ᱨᱮᱱᱟᱜ ᱩᱞᱟᱹᱴ, ᱟᱵᱚ ᱫᱚ ᱡᱩᱫᱤ ᱢᱟᱨᱟᱝ ᱵᱚᱭᱦᱟᱭ ᱵᱚᱸᱜᱟ ᱛᱟᱞᱟᱭᱮᱱᱟᱭ, ᱮᱱᱠᱷᱟᱡ ᱩᱱᱤ ᱟᱭᱳ ᱦᱚᱲ ᱚᱠᱚᱭ ᱦᱤᱨᱞᱟᱹ ᱨᱮ ᱛᱟᱦᱮᱱᱟᱭ? ᱚᱱᱟ ᱠᱷᱟᱹᱛᱤᱨ ᱛᱮ ᱩᱱᱠᱩ ᱫᱚᱲᱦᱟ ᱛᱮ ᱴᱷᱟᱶ ᱦᱚᱸᱵᱚᱱ ᱮᱢᱟ ᱠᱚ ᱠᱟᱱᱟ, ᱢᱟᱱᱮ ᱥᱟᱸᱜᱷᱟ ᱵᱟᱯᱞᱟ ᱨᱩᱣᱟᱹᱲᱮᱫ ᱠᱚᱣᱟ ᱵᱚᱱ, ᱚᱱᱟ ᱚᱲᱟᱜ ᱨᱮᱜᱮ ᱵᱚᱱ ᱫᱚᱦᱚ ᱨᱩᱣᱟᱹᱲᱮᱫ ᱠᱚᱣᱟ᱾ ᱮᱱᱠᱷᱟᱱ ᱟᱠᱚᱣᱟᱜ ᱥᱚᱨᱮᱥᱟ ᱪᱮ ᱟᱵᱚᱣᱟᱜ? ᱟᱫᱚ ᱱᱚᱜᱼᱚᱭ ᱥᱚᱨᱮᱥ ᱨᱮᱱᱟᱜ ᱠᱟᱛᱷᱟ ᱟᱵᱚ ᱛᱮᱜᱮ ᱵᱚᱱ ᱴᱷᱤᱠᱟᱹᱭᱮᱫᱼᱟ, ᱮᱱᱠᱷᱟᱡ ᱟᱵᱚ ᱟᱹᱰᱤ ᱞᱟᱛᱟᱨ ᱡᱟᱹᱛᱤ ᱠᱚ ᱢᱮᱛᱟ ᱵᱚᱱ ᱠᱟᱱᱟ ᱚᱠᱚᱭ ᱠᱚ, ᱮᱱᱠᱷᱟᱡ ᱠᱟᱹᱴᱤᱡ ᱠᱚ ᱩᱭᱦᱟᱹᱨ ᱧᱚᱜ ᱢᱟ ᱡᱮ ᱚᱠᱟ ᱞᱮᱠᱟᱛᱮ ᱵᱮ ᱞᱟᱛᱟᱨ ᱯᱮ ᱢᱮᱛᱟ ᱞᱮ ᱠᱟᱱᱟ, ᱪᱮᱫ ᱨᱮ ᱞᱟᱛᱟᱨ ᱯᱮ ᱢᱮᱛᱟ ᱞᱮ ᱠᱟᱱᱟ? ᱛᱮᱦᱮᱧ ᱡᱩᱫᱤ ᱱᱮᱭᱟᱣ ᱠᱷᱟᱹᱯᱟᱹᱨᱤᱭᱟᱹ ᱦᱩᱭᱩᱜᱼᱟ ᱦᱟᱲᱟᱢ ᱵᱩᱰᱷᱤᱭᱟᱜ, ᱮᱱᱠᱷᱟᱱ ᱟᱹᱛᱩ ᱚᱲᱟᱜ ᱨᱮᱜᱮ ᱟᱵᱚ ᱵᱚᱱ ᱯᱷᱟᱭᱥᱟᱞᱟᱭᱟ, ᱯᱷᱟᱭᱥᱟᱞᱟᱭ ᱜᱮᱭᱟ ᱵᱚᱱ᱾ ᱩᱥᱟᱹᱫ ᱨᱟᱲᱮᱡ ᱦᱚᱸ ᱢᱟᱹᱡᱷᱤ ᱵᱟᱵᱟ ᱴᱷᱮᱱ ᱵᱚᱱ ᱛᱟᱦᱮᱱᱟ ᱟᱨ ᱚᱱᱟ ᱠᱚ ᱵᱤᱪᱟᱹᱨ ᱟᱵᱚᱱᱟ᱾ ᱟᱫᱚ ᱢᱮᱱᱠᱷᱟᱱ ᱟᱠᱚ ᱫᱚ ᱡᱚᱠᱷᱚᱱ ᱜᱮ ᱱᱮᱭᱟᱣ ᱠᱷᱟᱹᱯᱟᱹᱨᱤᱭᱟᱹ ᱦᱩᱭᱩᱜᱼᱟ, ᱠᱳᱨᱴ ᱠᱟᱪᱷᱟᱹᱨᱤ ᱪᱷᱟᱲᱟ ᱛᱟᱠᱚ ᱩᱯᱟᱹᱭ ᱜᱮ ᱵᱟᱹᱱᱩᱜ ᱟᱹᱱᱤᱡ᱾ ᱟᱨ ᱚᱱᱟᱨᱮ ᱛᱤᱱᱟᱹᱜ ᱫᱤᱱᱮᱢ ᱫᱟᱹᱲᱟ, ᱛᱤᱱᱟᱹᱜ ᱯᱩᱭᱥᱟᱹ ᱠᱷᱚᱨᱪᱟᱜᱼᱟ, ᱴᱟᱠᱟ ᱠᱷᱚᱨᱪᱟᱜᱼᱟ, ᱮᱱᱠᱷᱟᱡ ᱚᱱᱟ ᱵᱚᱱ ᱵᱟᱲᱟᱭ ᱫᱟᱲᱮᱭᱟᱜᱼᱟ᱾ ᱮᱱᱠᱷᱟᱡ ᱚᱠᱚᱭ ᱥᱚᱨᱮᱥᱟᱭ? ᱟᱵᱚ ᱜᱮ᱾ ᱴᱷᱤᱠᱟᱹᱜ ᱠᱟᱱᱟ ᱱᱚᱰᱮ᱾ ᱟᱨᱦᱚᱸ ᱡᱩᱫᱤ ᱡᱟᱦᱟᱱᱟᱜ ᱵᱤᱪᱟᱹᱨ ᱟᱪᱟᱨ ᱵᱟᱭ ᱜᱟᱯᱟᱱ ᱠᱟᱱᱟ, ᱚᱱᱟ ᱪᱮᱛᱟᱱ ᱨᱮ ᱵᱮᱵᱚᱥᱛᱷᱟ ᱵᱚᱱ ᱧᱮᱞᱟ, ᱟᱹᱛᱩ ᱨᱮᱵᱚᱱ ᱫᱩᱲᱩᱵᱼᱟ, ᱟᱹᱛᱩ ᱠᱷᱚᱱ ᱪᱮᱛᱟᱱ ᱵᱚᱱ ᱨᱟᱠᱟᱵ ᱞᱮᱱᱠᱷᱟᱱ, ᱟᱹᱛᱩ ᱨᱮ ᱡᱩᱫᱤ ᱵᱟᱵᱚᱱ ᱵᱤᱪᱟᱹᱨ ᱫᱟᱲᱮᱭᱟᱫᱟ, ᱮᱱᱠᱷᱟᱱ ᱯᱩᱲᱥᱤ ᱢᱟᱹᱡᱷᱤ ᱟᱛᱮᱫ ᱠᱚ ᱵᱤᱪᱟᱹᱨᱟ᱾ ᱱᱤᱛᱚᱜ ᱫᱚ ᱱᱟᱥᱮ ᱰᱷᱤᱞᱟᱹ ᱧᱚᱜ ᱟᱠᱟᱱᱟ ᱛᱟᱵᱚᱱ, ᱮᱱᱦᱚᱸ ᱯᱩᱲᱥᱤ ᱢᱟᱹᱡᱷᱤ ᱟᱛᱮᱫ ᱠᱚ ᱵᱤᱪᱟᱹᱨᱟ ᱟᱨ ᱚᱸᱰᱮ ᱠᱚ ᱛᱚᱯᱟᱜᱟ᱾ ᱡᱩᱫᱤ ᱚᱸᱰᱮ ᱦᱚᱸ ᱵᱟᱠᱚ ᱛᱚᱯᱟᱜ ᱫᱟᱲᱮᱭᱟᱜᱼᱟ, ᱮᱱᱠᱷᱟᱡ ᱫᱚ ᱯᱤᱲ ᱛᱮ ᱪᱟᱞᱟᱜᱼᱟ, ᱯᱤᱲ ᱯᱟᱨᱜᱟᱱᱟ ᱦᱟᱸᱜ ᱵᱤᱪᱟᱹᱨ ᱨᱮ, ᱚᱸᱰᱮ ᱵᱚᱱ ᱛᱚᱯᱟᱜᱟ᱾ ᱚᱸᱰᱮ ᱵᱟᱭ ᱛᱚᱯᱟᱜᱚᱜᱼᱟ, ᱮᱱᱠᱷᱟᱱ ᱫᱚ ᱫᱮᱥ ᱨᱮᱵᱚᱱ ᱵᱤᱪᱟᱹᱨᱟ᱾ ᱟᱨᱦᱚᱸ ᱚᱸᱰᱮ ᱦᱚᱸ ᱵᱟᱭ ᱤᱭᱟᱹᱜᱼᱟ, ᱛᱟᱭᱚᱢ ᱫᱚ ᱵᱚᱸᱜᱟ ᱵᱩᱨᱩ ᱴᱷᱮᱱ ᱵᱚᱱ ᱫᱟᱭᱟ, ᱞᱚ ᱵᱤᱨ᱾ ᱟᱫᱚ ᱠᱚ ᱢᱮᱱᱟ, ᱞᱚ ᱵᱤᱨ ᱨᱮᱫᱚ ᱮᱲᱮ ᱨᱚᱲ ᱵᱟᱭ ᱜᱟᱱᱚᱜᱼᱟ᱾ ᱟᱨ ᱡᱩᱫᱤ ᱡᱟᱦᱟᱸᱭ ᱠᱟᱹᱭ ᱟᱠᱟᱫ ᱮ, ᱵᱟᱭ ᱢᱟᱱᱟᱣ ᱵᱟᱛᱟᱜᱼᱟᱭ, ᱵᱚᱸᱜᱟ ᱴᱷᱮᱱ ᱵᱚᱱ ᱦᱤᱨᱞᱟᱹ ᱠᱟᱜᱼᱟ, ᱟᱨ ᱚᱱᱟ ᱫᱚ ᱵᱚᱸᱜᱟ ᱠᱚᱜᱮ ᱠᱚ ᱚᱱᱟ ᱨᱮᱱᱟᱜ ᱠᱟᱹᱭ ᱨᱮᱱᱟᱜ ᱠᱩᱲᱟᱹᱭ ᱠᱚ ᱮᱢᱟᱭᱟ᱾ ᱧᱮᱞ ᱦᱚᱸ ᱧᱮᱞ ᱟᱠᱟᱱᱟ᱾ ᱟᱨ ᱵᱤᱪᱟᱹᱨ ᱦᱚᱸ ᱱᱚᱝᱠᱟ ᱟᱸᱡᱚᱢ ᱟᱠᱟᱱᱟ, ᱡᱩᱫᱤ ᱟᱹᱰᱤ ᱜᱮᱠᱚ ᱮᱬᱜᱟ ᱠᱟᱱᱟ ᱫᱷᱚᱨᱚᱢ ᱟᱠᱷᱲᱟ ᱨᱮ, ᱡᱟᱦᱟᱸ ᱟᱹᱛᱩ ᱵᱤᱪᱟᱹᱨ ᱨᱮ, ᱚᱸᱰᱮ ᱦᱚᱸ ᱡᱩᱫᱤ ᱫᱷᱚᱨᱚᱢ ᱞᱚᱴᱟ ᱫᱟᱜ ᱫᱚᱲᱚᱢ ᱠᱟᱛᱮᱫ ᱠᱚ ᱵᱤᱪᱟᱹᱨᱟ, ᱟᱨ ᱡᱟᱦᱟᱸᱭ ᱠᱟᱹᱭ ᱟᱠᱟᱫ ᱟᱭ ᱟᱨ ᱵᱟᱭ ᱤᱭᱟᱹᱜ ᱟᱭ, ᱨᱮᱵᱮᱱᱟᱭ, ᱚᱱᱠᱟ ᱩᱱᱤ ᱫᱚ ᱛᱩᱨᱟᱹᱱᱛ ᱜᱮ ᱚᱱᱟ ᱨᱮᱱᱟᱜ ᱤᱭᱟᱹ ᱫᱚ ᱠᱩᱲᱟᱹᱭ ᱫᱚᱭ ᱧᱟᱢᱟᱭ᱾ ᱟᱫᱚ ᱚᱱᱠᱟ ᱜᱮᱠᱚ ᱢᱮᱱᱟ, ᱢᱤᱫ ᱡᱟᱭᱜᱟ ᱨᱮ ᱪᱮᱫ ᱪᱚᱝ ᱮ ᱠᱟᱹᱭ ᱞᱮᱫᱟᱭ ᱟᱭᱳ ᱦᱚᱲ ᱜᱮ, ᱟᱫᱚ ᱢᱮᱱᱮᱫᱼᱟᱭ, ᱥᱟᱹᱨᱤ ᱜᱮ ᱡᱩᱫᱤ ᱤᱧᱤᱧ ᱠᱟᱹᱭ ᱟᱠᱟᱫᱼᱟ, ᱮᱲᱮ ᱛᱮᱜᱮ ᱱᱟᱦᱟᱜ ᱢᱮᱱᱮᱫ ᱩᱱᱤ ᱫᱚ, ᱥᱟᱹᱨᱤ ᱜᱮ ᱡᱩᱫᱤ ᱤᱧ ᱱᱚᱝᱠᱟᱧ ᱜᱩᱱᱦᱟᱹ ᱟᱠᱟᱫᱼᱟ, ᱮᱱᱠᱷᱟᱱ ᱤᱧᱤᱡ ᱦᱚᱯᱚᱱᱟᱜ ᱢᱮᱫ ᱛᱟᱭ ᱯᱷᱩᱴ ᱢᱟ᱾ ᱚᱱᱟ ᱫᱷᱚᱨᱚᱢ ᱟᱠᱷᱲᱟ ᱨᱮ ᱢᱮᱱ ᱦᱚᱴᱚ ᱠᱟᱫᱟᱭ᱾ ᱟᱫᱚ ᱚᱱᱟ ᱫᱚ ᱥᱟᱹᱨᱤ ᱜᱮ ᱦᱩᱭᱮᱱᱟ, ᱠᱟᱬᱟᱭᱮᱱᱟᱭ ᱩᱱᱤ ᱟᱡᱤᱡ ᱦᱚᱯᱚᱱ ᱫᱚ᱾ ᱪᱮᱫᱟᱜ ᱥᱮ ᱟᱡ ᱜᱮ ᱢᱮᱱ ᱞᱟᱜᱼᱟᱭ, ᱟᱨ ᱟᱢ ᱛᱮᱦᱮᱧ ᱥᱚᱢᱟᱡᱽ ᱨᱤᱱ ᱦᱚᱲ ᱮᱲᱮᱭᱮᱫ ᱠᱚᱣᱟᱢ, ᱮᱱᱠᱷᱟᱱ ᱚᱱᱟ ᱦᱩᱭᱩᱜᱼᱟ᱾ ᱟᱫᱚ ᱟᱵᱚᱣᱟᱜ ᱵᱤᱪᱟᱹᱨ ᱫᱚ ᱥᱟᱹᱨᱤ ᱜᱮ ᱦᱩᱭᱩᱜᱼᱟ, ᱡᱩᱫᱤ ᱵᱚᱸᱜᱟ ᱵᱩᱨᱩ ᱵᱚᱱ ᱥᱟᱹᱠᱷᱤ ᱠᱚᱣᱟ, ᱚᱱᱟ ᱦᱚᱸ ᱧᱮᱞ ᱧᱟᱢᱚᱜ ᱜᱮᱭᱟ᱾ ᱟᱫᱚ ᱛᱮᱦᱮᱧ ᱟᱵᱚᱣᱟᱜ ᱫᱚ ᱥᱚᱨᱮᱥ ᱜᱮᱭᱟ᱾ ᱟᱨ ᱱᱚᱜᱼᱚᱭ ᱡᱟᱦᱟᱸ ᱵᱮᱵᱚᱥᱛᱷᱟ ᱵᱚᱱ ᱞᱟᱹᱭ ᱠᱮᱜᱼᱟ ᱪᱮ, ᱚᱱᱟ ᱵᱮᱵᱚᱥᱛᱷᱟ ᱧᱮᱞ ᱠᱟᱛᱮᱱ ᱜᱮᱠᱚ ᱢᱮᱱᱟ ᱱᱚᱣᱟ ᱰᱮᱢᱳᱠᱨᱮᱥᱤ ᱫᱚ ᱦᱩᱭ ᱟᱠᱟᱱᱟ, ᱪᱮ ᱜᱚᱱᱚᱛᱚᱱᱛᱨᱚ ᱡᱟᱦᱟᱸ ᱠᱚ ᱢᱮᱱᱮᱜᱼᱟ᱾ ᱮᱱᱠᱷᱟᱱ ᱟᱵᱚᱣᱟᱜ ᱢᱟᱲᱟᱝᱟ ᱪᱮ ᱩᱱᱠᱩᱣᱟᱜ ᱢᱟᱲᱟᱝᱟ? ᱡᱟᱦᱟᱸᱭᱟᱜ ᱧᱮᱞ ᱠᱟᱛᱮ ᱦᱚᱲᱮ ᱪᱮᱫᱚᱜ ᱟᱭ, ᱩᱱᱤ ᱥᱚᱨᱮᱥᱚᱜ ᱟᱭ, ᱪᱮ ᱡᱟᱦᱟᱸᱭᱟᱜ ᱢᱟᱲᱟᱝ ᱠᱷᱚᱡ ᱢᱮᱱᱟᱜ ᱛᱟᱭ, ᱩᱱᱤ ᱥᱚᱨᱮᱥᱟᱭ? ᱛᱚᱵᱮ ᱛᱮᱦᱮᱧ ᱱᱚᱣᱟ ᱧᱮᱞ ᱠᱟᱛᱮ ᱜᱮ ᱟᱠᱚ ᱯᱚᱧᱪᱟᱭᱮᱛ ᱪᱩᱱᱟᱣ ᱠᱚ ᱟᱹᱜᱩ ᱠᱮᱜᱼᱟ, ᱢᱩᱠᱷᱤᱭᱟᱹᱭᱮᱫ ᱠᱚᱣᱟ ᱠᱚ, ᱣᱟᱨᱰ ᱢᱮᱢᱵᱟᱨᱮᱫ ᱠᱚᱣᱟ ᱠᱚ, ᱚᱱᱟ ᱥᱚᱨᱮᱥᱟ ᱪᱮ ᱟᱵᱚᱣᱟᱜ ᱥᱚᱨᱮᱥᱟ? ᱛᱮᱦᱮᱧ ᱱᱚᱣᱟ ᱠᱚ ᱞᱟᱹᱭ ᱢᱟ ᱪᱮ ᱯᱚᱧᱪᱟᱭᱮᱛ ᱪᱩᱱᱟᱣ ᱨᱮ ᱠᱩᱢᱵᱽᱲᱩ ᱡᱩᱢᱵᱽᱲᱤ ᱞᱮᱠᱟᱱ ᱠᱟᱛᱷᱟ ᱵᱟᱭ ᱦᱩᱭᱩᱜ ᱠᱟᱱᱟ, ᱦᱩᱭᱩᱜ ᱠᱟᱱᱟ ᱪᱮ? ᱢᱮᱱᱠᱷᱟᱱ ᱫᱚ ᱟᱵᱚ ᱟᱹᱛᱩ ᱚᱲᱟᱜ ᱨᱮᱫᱚ ᱛᱤᱱᱟᱹᱜ ᱠᱩᱢᱵᱽᱲᱩ ᱡᱩᱢᱵᱽᱲᱤ ᱦᱩᱭᱩᱜ ᱠᱟᱱᱟ? ᱵᱟᱭ ᱦᱩᱭᱩᱜ ᱠᱟᱱᱟ ᱯᱟᱞᱮᱱ᱾ ᱜᱟᱶᱞᱟ ᱠᱚ ᱟᱛᱮ ᱡᱩᱫᱤ ᱢᱟᱹᱡᱷᱤ ᱵᱟᱵᱟ ᱡᱩᱫᱤ ᱱᱚᱝᱠᱟᱭ ᱠᱟᱹᱢᱤᱭᱟᱭ, ᱜᱟᱶᱞᱟ ᱠᱚ ᱟᱛᱮ ᱢᱟᱹᱡᱷᱤ ᱵᱟᱵᱟ ᱦᱚᱸᱵᱚᱱ ᱰᱟᱸᱰᱚᱢᱮᱫ ᱠᱚᱣᱟ, ᱡᱩᱫᱤ ᱩᱱᱤ ᱠᱩᱢᱵᱽᱲᱩ ᱡᱩᱢᱵᱽᱲᱤ ᱠᱷᱟᱡ ᱫᱚᱭ᱾ ᱥᱟᱹᱨᱤ ᱠᱟᱱᱟ ᱪᱮ ᱵᱟᱝ? ᱮᱱᱠᱷᱟᱱ ᱥᱚᱨᱮᱥ ᱜᱮᱭᱟ ᱪᱮ ᱵᱟᱝᱟ ᱟᱵᱚᱣᱟᱜ? ᱟᱫᱚ ᱟᱹᱰᱤ ᱦᱚᱲ ᱟᱹᱰᱤ ᱞᱮᱠᱟ ᱠᱚ ᱱᱤᱥᱲᱟᱹᱣ ᱵᱚᱱᱟ, ᱚᱱᱟ ᱠᱚᱫᱚ ᱠᱟᱹᱴᱤᱡ ᱱᱤᱛᱚᱜ ᱫᱚᱵᱚᱱ ᱨᱚᱲ ᱨᱩᱣᱟᱹᱲ ᱟᱠᱚᱣᱟ᱾ ᱟᱯᱮ ᱡᱩᱫᱤ ᱯᱮ ᱥᱚᱨᱮᱥ ᱜᱮᱭᱟ, ᱞᱟᱹᱭ ᱯᱮ ᱚᱠᱟ ᱞᱮᱠᱟ ᱛᱮᱯᱮ ᱥᱚᱨᱮᱥᱟ, ᱛᱚᱵᱮ ᱛᱟᱞᱮ ᱢᱟᱱᱟᱣ ᱟᱨ ᱵᱟᱛᱟᱣᱼᱟ᱾ ᱟᱫᱚ ᱱᱩᱱᱟᱹᱜ ᱥᱚᱨᱮᱥᱟᱜ ᱠᱟᱛᱮᱫ ᱦᱚᱸ ᱟᱵᱚ ᱮᱴᱟᱜ ᱥᱮᱫ ᱜᱮ ᱫᱟᱹᱲᱮᱜᱼᱟ ᱵᱚᱱ, ᱮᱴᱟᱜ ᱥᱮᱫ ᱜᱮ ᱩᱱᱠᱩ ᱵᱚᱸᱜᱟ ᱵᱩᱨᱩ ᱵᱚᱱ ᱯᱟᱸᱡᱟᱭᱮᱫ ᱠᱚᱣᱟ᱾ ᱟᱫᱚ ᱩᱱᱠᱩ ᱵᱚᱸᱜᱟ ᱵᱩᱨᱩ ᱯᱟᱸᱡᱟ ᱞᱮᱠᱚ ᱠᱷᱟᱡ ᱵᱚᱱ ᱪᱮᱫ ᱦᱩᱭᱩᱜᱼᱟ ᱵᱩᱜᱤ, ᱪᱮᱫ ᱦᱩᱭᱩᱜᱼᱟ ᱵᱟᱹᱲᱤᱡ, ᱠᱟᱹᱴᱤᱡ ᱵᱚᱱ ᱛᱩᱞᱟᱹ ᱡᱚᱠᱷᱟ ᱞᱮᱜᱮ᱾ ᱡᱚᱠᱷᱚᱱ ᱜᱮ ᱟᱢ ᱩᱱᱠᱩᱣᱟᱜ ᱡᱟᱦᱟᱸ ᱜᱮ ᱱᱟᱦᱟᱜ ᱵᱟᱯᱞᱟ ᱵᱤᱦᱟᱹ ᱢᱮᱱᱟᱜᱼᱟ, ᱩᱱᱠᱩ ᱞᱮᱠᱟᱛᱮᱢ ᱵᱟᱯᱞᱟ ᱵᱤᱦᱟᱹᱜᱼᱟ, ᱩᱱᱠᱩ ᱨᱤᱱ ᱵᱚᱸᱜᱟ ᱵᱩᱨᱩ ᱠᱚᱢ ᱵᱚᱸᱜᱟ ᱟᱠᱚᱣᱟ, ᱩᱱᱠᱩᱣᱟᱜ ᱟᱲᱟᱝ ᱛᱮᱜᱮᱢ ᱨᱚᱲᱟ, ᱮᱱᱠᱷᱟᱱ ᱟᱢ ᱫᱚ ᱩᱱ ᱫᱚ ᱟᱹᱫᱤᱢ ᱢᱮᱱ ᱛᱮᱫᱚ ᱵᱟᱢ ᱞᱮᱠᱷᱟᱜᱼᱟ᱾ ᱡᱟᱦᱟᱸ ᱞᱮᱠᱟ ᱮᱱᱟᱝ ᱵᱚᱱ ᱢᱮᱱ ᱠᱮᱜᱼᱟ, ᱟᱹᱫᱤᱢ ᱢᱟᱱᱣᱟ ᱠᱟᱱᱟ ᱵᱚᱱ᱾ ᱮᱱᱠᱷᱟᱱ ᱟᱹᱫᱤᱢ ᱡᱟᱦᱟᱸ ᱠᱚ ᱞᱮᱠᱷᱟᱭᱮᱫ ᱵᱚᱱᱟ, ᱡᱟᱦᱟᱸ ᱟᱵᱚᱣᱟᱜ ᱨᱚᱲ ᱠᱷᱟᱹᱛᱤᱨ, ᱡᱟᱦᱟᱸ ᱟᱵᱚᱣᱟᱜ ᱵᱚᱸᱜᱟ ᱵᱩᱨᱩ ᱠᱷᱟᱹᱛᱤᱨ, ᱡᱟᱦᱟᱸ ᱟᱵᱚᱣᱟᱜ ᱮᱱᱮᱡ ᱥᱮᱨᱮᱧ ᱠᱷᱟᱹᱛᱤᱨ, ᱚᱱᱟ ᱡᱩᱫᱤ ᱵᱚᱱ ᱵᱟᱹᱜᱤ ᱞᱮᱠᱷᱟᱱ, ᱚᱱᱮ ᱡᱮ ᱟᱹᱫᱤᱢ ᱫᱚ ᱛᱟᱭᱚᱢ ᱫᱚ ᱵᱟᱠᱚ ᱢᱮᱛᱟ ᱵᱚᱱᱟ, ᱟᱵᱚ ᱦᱚᱸ ᱦᱤᱱᱫᱩ ᱜᱮᱪᱚᱝ ᱠᱚ ᱢᱮᱛᱟ ᱵᱚᱱ, ᱡᱮᱱᱟᱨᱮᱞ ᱜᱮᱪᱚᱝ ᱠᱚ ᱢᱮᱛᱟ ᱵᱚᱱ᱾ ᱟᱨ ᱡᱟᱦᱟᱸ ᱵᱚᱱ ᱢᱮᱱᱮᱫ ᱟᱨᱴᱤᱠᱮᱞ 12 ᱨᱮᱱᱟᱜ ᱡᱟᱦᱟᱸ ᱠᱟᱹᱱᱩᱱ ᱵᱚᱱ ᱵᱮᱱᱟᱣ ᱫᱟᱲᱮᱭᱟᱜᱼᱟ, ᱟᱹᱛᱩ ᱚᱲᱟᱜ ᱨᱮ ᱫᱩᱲᱩᱵ ᱠᱟᱛᱮ, ᱟᱠᱷᱲᱟ ᱨᱮ ᱫᱩᱲᱩᱵ ᱠᱟᱛᱮ ᱡᱟᱦᱟᱸ ᱠᱟᱹᱱᱩᱱ ᱵᱚᱱ ᱵᱮᱱᱟᱣᱟ, ᱚᱱᱟ ᱨᱮᱱᱟᱜ ᱢᱟᱱᱟᱣ ᱵᱟᱛᱟᱣ ᱫᱚ ᱟᱡ ᱟᱡ ᱛᱮᱜᱮ ᱪᱟᱵᱟᱜᱼᱟ᱾ ᱱᱚᱣᱟ ᱫᱚ ᱠᱟᱹᱱᱩᱱ ᱨᱮᱜᱮ ᱢᱮᱱᱟᱜᱼᱟ᱾ ᱛᱮᱦᱮᱧ 13 ᱛᱤᱱᱠᱟ ᱟᱹᱰᱤ ᱡᱳᱨ ᱵᱚᱱ ᱵᱟᱲᱟᱭᱟ ᱡᱮ ᱚᱱᱟ ᱦᱚᱸ ᱨᱩᱲᱤ ᱯᱨᱚᱛᱷᱟ, ᱚᱱᱟ ᱫᱚᱠᱚ ᱢᱮᱱᱟ ᱡᱟᱦᱟᱸ ᱟᱵᱚᱣᱟᱜ ᱱᱟᱦᱟᱜ ᱦᱮᱡ ᱟᱹᱜᱩ ᱟᱠᱟᱱᱟ ᱟᱹᱨᱤᱪᱟᱹᱞᱤ, ᱚᱱᱟ ᱫᱚ ᱠᱟᱹᱱᱩᱱᱮ ᱵᱮᱱᱟᱣ ᱫᱟᱲᱮᱭᱟᱜᱼᱟ ᱩᱱᱤ ᱦᱚᱸ, विधि का बल प्राप्त है᱾ ᱮᱱᱠᱷᱟᱱ ᱟᱢᱟᱜ ᱨᱩᱲᱤ ᱟᱨ ᱯᱨᱚᱛᱷᱟ ᱜᱮ ᱡᱩᱫᱤ ᱵᱟᱭ ᱛᱟᱦᱮᱱᱟ, ᱚᱱᱟ ᱡᱟᱦᱟᱸ ᱟᱠᱷᱲᱟ ᱫᱩᱲᱩᱵ ᱜᱮ ᱵᱟᱭ ᱛᱟᱦᱮᱱᱟ, ᱮᱱᱠᱷᱟᱱ ᱫᱚ ᱪᱤᱠᱟ ᱵᱮᱱᱟᱜᱼᱟ? ᱟᱠᱷᱲᱟ ᱫᱩᱲᱩᱵ ᱛᱟᱢ ᱵᱟᱭ ᱛᱟᱦᱮᱱ ᱠᱷᱟᱱ ᱪᱤᱠᱟ ᱵᱮᱱᱟᱜᱼᱟ? ᱮᱱᱠᱷᱟᱱ ᱚᱱᱟ ᱦᱚᱸ ᱩᱭᱦᱟᱹᱨ ᱞᱟᱹᱠᱛᱤᱜ ᱠᱟᱱᱟ᱾ ᱛᱮᱦᱮᱧ ᱡᱩᱫᱤ ᱟᱵᱚ ᱟᱵᱚᱣᱟᱜ ᱜᱮ ᱵᱟᱵᱚᱱ ᱵᱟᱛᱟᱣᱟ, ᱮᱱᱠᱷᱟᱱ ᱦᱚᱲ ᱟᱵᱚᱣᱟᱜ ᱮ ᱵᱟᱛᱟᱣᱟᱭ? ᱵᱟᱭ ᱵᱟᱛᱟᱣᱟᱭ᱾ ᱟᱫᱚ ᱚᱱᱟ ᱜᱮ ᱚᱞ ᱢᱮᱱᱟᱜᱼᱟ᱾ ᱮᱱᱟᱝ ᱜᱚᱯᱤ ᱵᱟᱹᱵᱩ ᱟᱹᱰᱤ ᱪᱮᱦᱨᱟᱭ ᱢᱮᱱ ᱠᱮᱜᱼᱟᱭ, ᱪᱮᱫ ᱥᱚᱝᱵᱤᱫᱷᱟᱱ ᱵᱮᱱᱟᱣ ᱟᱠᱟᱱ ᱛᱮ ᱟᱵᱚ ᱢᱮᱱᱟᱜ ᱵᱚᱱᱟ, ᱪᱮ ᱟᱵᱚᱣᱟᱜ ᱥᱟᱶᱛᱟ ᱢᱮᱱᱟᱜᱼᱟ, ᱪᱮ ᱟᱵᱚᱣᱟᱜ ᱥᱟᱶᱛᱟ ᱢᱮᱱᱟᱜ ᱛᱮ ᱥᱚᱝᱵᱤᱫᱷᱟᱱ ᱨᱮ ᱚᱞ ᱢᱮᱱᱟᱜᱼᱟ? ᱵᱩᱡᱷᱟᱹᱣ ᱞᱟᱹᱠᱛᱤᱜ ᱠᱟᱱᱟ᱾ ᱛᱮᱦᱮᱧ ᱵᱟᱵᱟ ᱛᱤᱞᱠᱟᱹ ᱢᱟᱹᱡᱷᱤ ᱛᱟᱯᱟᱢ ᱮᱱᱟᱭ, ᱛᱩᱯᱩᱫ ᱮᱱᱟᱭ ᱦᱟᱥᱟ ᱠᱷᱟᱹᱛᱤᱨ, ᱢᱟᱭᱟᱝ ᱮ ᱞᱤᱸᱡᱤ ᱠᱮᱜᱼᱟᱭ᱾ ᱮᱱᱠᱷᱟᱱ ᱵᱩᱡᱷᱟᱹᱜ ᱠᱟᱱᱟ ᱚᱸᱰᱮ ᱢᱟᱲᱟᱝ ᱠᱷᱚᱱ ᱜᱮ ᱟᱵᱚᱣᱟᱜ ᱵᱮᱵᱚᱥᱛᱷᱟ ᱛᱟᱦᱮᱸ ᱠᱟᱱᱟ᱾ ᱥᱤᱫᱩ ᱠᱟᱹᱱᱦᱩ ᱛᱮᱠᱚ ᱠᱚ ᱛᱟᱯᱟᱢ ᱮᱱᱟ, ᱢᱤᱫ ᱧᱤᱫᱟᱹ ᱨᱮᱠᱚ ᱢᱮᱱᱟ, ᱚᱠᱟ ᱠᱷᱚᱱ ᱪᱚᱠᱚ ᱡᱟᱣᱨᱟᱭᱮᱱᱟ, 50,000 ᱦᱚᱲ ᱠᱚ ᱥᱮᱴᱮᱨ ᱮᱱᱟ, ᱚᱱᱠᱟ ᱠᱚ ᱞᱟᱹᱭᱟ᱾ 400 ᱟᱹᱛᱩ ᱨᱮᱱ ᱦᱚᱲ ᱠᱚ ᱡᱟᱣᱨᱟᱭᱮᱱᱟ᱾ ᱪᱮᱫ ᱫᱟᱲᱮ ᱛᱮ? ᱟᱵᱚᱣᱟᱜ ᱵᱮᱵᱚᱥᱛᱷᱟ ᱢᱟᱲᱟᱝ ᱠᱷᱚᱱ ᱢᱮᱱᱟᱜᱼᱟ᱾ ᱛᱮᱦᱮᱧ ᱚᱱᱟ ᱞᱟᱹᱲᱦᱟᱹᱭ ᱠᱟᱛᱮ ᱛᱤᱱᱟᱹᱜ ᱢᱟᱭᱟᱝ ᱡᱮ ᱞᱤᱸᱜᱤᱭᱮᱱᱟ, ᱛᱚᱵᱮ ᱠᱟᱛᱮ SPT act ᱵᱮᱱᱟᱣ ᱮᱱᱟ᱾ ᱟᱨ ᱚᱱᱟ SPT act ᱨᱮᱱᱟᱜ ᱠᱤᱪᱷᱩ ᱜᱟᱱ ᱪᱮ ᱟᱵᱚ ᱟᱹᱫᱤᱢ ᱠᱚ ᱡᱟᱦᱟᱸᱭ ᱵᱚᱱ ᱞᱟᱹᱲᱦᱟᱹᱭ ᱟᱠᱟᱫᱼᱟ, ᱪᱮ ᱱᱩᱠᱩᱣᱟᱜ ᱫᱚ ᱵᱷᱮᱜᱟᱨ ᱜᱮ ᱛᱟᱠᱚ ᱡᱟᱹᱛᱤ ᱥᱟᱶᱛᱟ ᱢᱮᱱᱟᱜᱼᱟ, ᱨᱚᱲ ᱢᱮᱱᱟᱜᱼᱟ, ᱞᱟᱭᱼᱞᱟᱠᱪᱟᱨ ᱢᱮᱱᱟᱜᱼᱟ, ᱚᱱᱟ ᱠᱚ ᱡᱤᱱᱤᱥ ᱠᱚᱦᱚᱸ ᱠᱚ ᱚᱞ ᱠᱮᱫ ᱛᱮ, ᱟᱨ ᱚᱱᱟ ᱞᱮᱠᱟᱛᱮ ᱟᱵᱚ ᱯᱟᱸᱪᱣᱟᱹ ᱚᱱᱩᱥᱩᱪᱤ ᱨᱮᱠᱚ ᱚᱞ ᱫᱚᱦᱚ ᱠᱮᱫᱼᱟ᱾ ᱚᱠᱟᱨᱮ? ᱥᱚᱝᱵᱤᱫᱷᱟᱱ ᱨᱮ᱾ ᱮᱱᱠᱷᱟᱱ ᱟᱵᱚ ᱵᱚᱱ ᱛᱟᱦᱮᱸ ᱠᱟᱱᱟ, ᱛᱚᱵᱮ ᱛᱚ ᱯᱟᱸᱪᱣᱤ ᱚᱱᱩᱥᱩᱪᱤ ᱨᱮ ᱚᱞ ᱮᱱᱟ, ᱵᱟᱠᱷᱟᱱ ᱦᱩᱱᱟᱹᱝ ᱚᱞ ᱠᱚᱜᱼᱟ? ᱵᱟᱭ ᱚᱞ ᱠᱚᱜᱼᱟ ᱥᱮ᱾ ᱟᱵᱚ ᱵᱚᱱ ᱛᱟᱦᱮᱸ ᱠᱟᱱᱟ ᱢᱮᱱᱛᱮ ᱛᱮᱦᱮᱧ ᱟᱵᱚᱣᱟᱜ ᱜᱨᱟᱢ ᱥᱚᱵᱷᱟ ᱨᱮᱱᱟᱜ ᱫᱟᱲᱮ ᱦᱚᱸ ᱥᱚᱝᱵᱤᱫᱷᱟᱱ ᱨᱮᱱᱟᱜ ᱚᱱᱮ ᱟᱨᱴᱤᱠᱚᱞ 12 ᱨᱮᱠᱚ ᱮᱢ ᱟᱠᱟᱫᱼᱟ᱾ ᱟᱵᱚ ᱵᱚᱱ ᱛᱟᱦᱮᱸ ᱠᱟᱱᱟ ᱪᱮ ᱟᱵᱚᱣᱟᱜ ᱟᱹᱨᱤᱪᱟᱹᱞᱤ ᱛᱟᱦᱮᱸ ᱠᱟᱱᱟ, ᱛᱚᱵᱮ ᱮᱱᱟᱝ 13(3)(ᱠ) ᱨᱮᱦᱚᱸ ᱢᱮᱱᱟᱜᱼᱟ ᱟᱨ ᱢᱟᱱᱟᱣ ᱵᱟᱛᱟᱣ ᱢᱮᱱᱟᱜᱼᱟ᱾ ᱛᱮᱦᱮᱧ ᱟᱵᱚ ᱮᱱᱮᱡ ᱥᱮᱨᱮᱧ ᱵᱚᱱ ᱟᱫ ᱢᱟ, ᱨᱚᱲ ᱵᱚᱱ ᱟᱫ ᱢᱟ, ᱵᱚᱸᱜᱟ ᱵᱩᱨᱩ ᱵᱚᱱ ᱟᱫ ᱢᱟ, ᱪᱮᱫ ᱱᱚᱣᱟ ᱠᱚ ᱫᱟᱲᱮ ᱛᱟᱦᱮᱱᱟ? ᱟᱠᱷᱲᱟ ᱫᱩᱲᱩᱵ ᱵᱚᱱ ᱵᱟᱹᱜᱤ ᱢᱟ᱾ ᱟᱫᱚ ᱦᱳᱭ ᱵᱟᱯ ᱫᱷᱚᱱ, ᱡᱩᱫᱤ ᱮᱴᱟᱜ ᱦᱚᱲᱟᱜ ᱛᱮᱵᱚᱱ ᱜᱚᱭᱚᱱᱚᱜᱼᱟ, ᱮᱱᱠᱷᱟᱡ ᱫᱚ ᱛᱟᱭᱚᱢ ᱫᱚ ᱟᱵᱚ ᱮᱴᱟᱜ ᱞᱮᱠᱟ ᱠᱚ ᱧᱩᱛᱩᱢ ᱵᱚᱱᱟ, ᱟᱯᱮ ᱦᱚᱸᱯᱮ ᱫᱤᱠᱩ ᱠᱟᱱ ᱜᱮᱭᱟ, ᱟᱯᱮ ᱦᱚᱸᱯᱮ ᱫᱤᱠᱩ ᱠᱟᱱ ᱜᱮᱭᱟ᱾ ᱚᱱᱟ ᱪᱤᱠᱟ ᱟᱯᱮ ᱱᱚᱣᱟ ᱡᱟᱦᱟᱸ ᱫᱟᱲᱮ ᱢᱮᱱᱟᱜᱼᱟ, ᱱᱤᱛᱚᱜ ᱫᱚ ᱚᱱᱟ ᱫᱚ, ᱱᱚᱣᱟ ᱫᱟᱲᱮ ᱫᱚ ᱵᱟᱯᱮ ᱧᱟᱢᱟ᱾ ᱟᱫᱚ ᱚᱱᱟ ᱠᱷᱟᱹᱛᱤᱨ ᱢᱮᱱ ᱫᱚ ᱱᱚᱣᱟ ᱞᱟᱹᱠᱛᱤ ᱠᱟᱱᱟ ᱡᱮ ᱟᱵᱚᱣᱟᱜ ᱨᱤᱱ ᱦᱟᱯᱲᱟᱢ ᱠᱚ ᱡᱟᱦᱟᱸ ᱠᱚ ᱛᱚᱞ ᱦᱚᱴᱚ ᱟᱠᱟᱫᱼᱟ, ᱚᱱᱟ ᱦᱚᱨ ᱰᱟᱦᱟᱨ ᱫᱚ ᱵᱟᱵᱚᱱ ᱵᱟᱹᱜᱤᱭᱟ᱾ ᱟᱨᱦᱚᱸ ᱢᱤᱫᱴᱤᱡ ᱠᱟᱛᱷᱟ ᱵᱚᱱ ᱫᱚᱦᱚᱭᱟ, ᱢᱮᱱᱟᱠᱚ ᱥᱤᱱᱫᱷᱩ ᱱᱚᱫᱤ ᱥᱚᱵᱷᱭᱚᱛᱟ, ᱥᱚᱯᱛ ᱥᱤᱱᱫᱷᱩ ᱢᱮᱱᱟᱠᱚ ᱛᱚ᱾ ᱟᱫᱚ ᱥᱟᱱᱛᱟᱲ ᱛᱮᱫᱚ ᱪᱮᱫ ᱠᱚ ᱢᱮᱱᱟ ᱚᱱᱟ ᱫᱚ? ᱪᱟᱢᱯᱟ ᱫᱤᱥᱚᱢ, ᱞᱤᱞᱤ ᱵᱤᱪᱷᱤ ᱪᱟᱢᱯᱟ ᱫᱤᱥᱚᱢ, ᱞᱤᱠᱷᱚᱱ ᱜᱚᱲᱦᱚᱱ ᱵᱟᱫᱚᱞᱤ ᱠᱚᱭᱮᱸᱰᱟ᱾ ᱮᱱᱠᱷᱟᱱ ᱛᱤᱱᱟᱹᱜ ᱪᱮᱦᱨᱟ ᱫᱤᱥᱚᱢ ᱛᱟᱦᱮᱸ ᱠᱟᱱᱟ᱾ ᱮᱱᱠᱷᱟᱱ ᱱᱤᱛᱚᱜ ᱦᱚᱸᱠᱚ ᱢᱮᱱᱮᱫᱼᱟ ᱚᱸᱰᱮ ᱩᱱᱟᱹᱜ ᱟᱫᱷᱩᱱᱤᱠᱛᱟ ᱛᱟᱦᱮᱸ ᱠᱟᱱᱟ ᱪᱟᱢᱯᱟ ᱫᱤᱥᱚᱢ, ᱮᱭᱟᱭ ᱱᱟᱹᱭ ᱫᱤᱥᱚᱢ, ᱪᱟᱢᱯᱟ ᱫᱤᱥᱚᱢ, ᱩᱱᱟᱹᱜ ᱟᱫᱷᱩᱱᱤᱠᱛᱟ ᱛᱟᱦᱮᱸ ᱠᱟᱱᱟ ᱡᱮ ᱦᱚᱲ ᱚᱱᱟ ᱧᱮᱞ ᱠᱟᱛᱮ ᱠᱚ ᱦᱟᱦᱟᱲᱟᱜ ᱠᱟᱱᱟ᱾ ᱟᱨ ᱚᱱᱟ ᱫᱚ ᱚᱱᱠᱟ ᱛᱮᱦᱚᱸ ᱵᱟᱲᱟᱭᱚᱜ ᱠᱟᱱᱟ ᱡᱮ ᱟᱵᱚᱨᱮᱱ ᱦᱟᱯᱲᱟᱢ ᱠᱚ ᱞᱟᱹᱭ ᱦᱚᱴᱚ ᱟᱠᱟᱫᱼᱟ ᱢᱮᱱᱛᱮ ᱪᱟᱢᱯᱟ ᱫᱤᱥᱚᱢ ᱨᱮᱫᱚ ᱮᱭᱟᱭ ᱱᱟᱹᱭ ᱫᱤᱥᱚᱢ ᱪᱟᱢᱯᱟ ᱛᱟᱦᱮᱸ ᱠᱟᱱᱟ᱾ ᱱᱤᱛᱚᱜ ᱦᱚᱸᱠᱚ ᱢᱮᱱᱟ ᱥᱚᱯᱛ ᱥᱤᱱᱫᱷᱩ᱾ ᱚᱸᱰᱮ ᱫᱚ ᱯᱟᱹᱨᱤᱥ ᱯᱤᱪᱷᱤ ᱜᱟᱲ ᱛᱟᱦᱮᱸ ᱠᱟᱱᱟ, ᱡᱮᱞᱮᱠᱟ ᱪᱟᱹᱭ ᱜᱟᱲ, ᱪᱟᱢᱯᱟ ᱜᱟᱲ, ᱵᱟᱫᱚᱞᱤ ᱜᱟᱲ, ᱠᱚᱭᱰᱟ ᱜᱟᱲ, ᱪᱤᱨᱩ ᱜᱟᱲ, ᱨᱟᱦᱮᱲ ᱜᱟᱲ, ᱟᱹᱰᱤ ᱜᱟᱱ ᱜᱟᱲ ᱠᱚ ᱛᱟᱦᱮᱸ ᱠᱟᱱᱟ᱾ ᱮᱱᱠᱷᱟᱱ ᱚᱱᱟ ᱦᱚᱸᱭ ᱞᱟᱹᱭᱮᱫᱼᱟ ᱢᱮᱱᱛᱮ ᱩᱱᱟᱹᱜ ᱚᱱᱠᱟ ᱚᱠᱚᱭ ᱵᱮᱱᱟᱣ ᱟᱠᱟᱫ? ᱟᱵᱚᱨᱮᱱ ᱦᱟᱯᱲᱟᱢ ᱜᱮ᱾ ᱟᱫᱚ ᱚᱱᱠᱟᱱ ᱥᱚᱵᱷᱭᱚᱛᱟ ᱡᱟᱦᱟᱸᱭ ᱵᱮᱱᱟᱣ ᱞᱮᱫᱟᱭ, ᱩᱱᱤ ᱦᱚᱲ ᱫᱚ ᱪᱮᱫ ᱵᱮᱥᱢᱚᱜ ᱜᱮᱭᱟᱭ, ᱵᱚᱠᱟ ᱜᱮᱭᱟᱭ, ᱪᱮ ᱟᱹᱠᱤᱞᱟᱱ ᱦᱚᱲ ᱠᱟᱱᱟᱭ? ᱥᱚᱱᱚᱜ ᱜᱮᱭᱟᱭ, ᱟᱨ ᱩᱱᱤᱭᱟᱜ ᱜᱮ ᱥᱚᱥᱱᱚᱜ ᱫᱚ ᱛᱟᱦᱮᱸ ᱠᱟᱱᱟ᱾ ᱟᱫᱚ ᱱᱚᱣᱟ ᱠᱚᱦᱚᱸ ᱵᱟᱲᱟᱭ ᱞᱟᱹᱠᱛᱤᱜ ᱠᱟᱱᱟ᱾ ᱟᱨ ᱡᱮᱞᱮᱠᱟ ᱥᱚᱨᱮᱥ ᱨᱮᱱᱟᱜ ᱟᱨ ᱢᱤᱫᱴᱤᱡ ᱩᱫᱟᱦᱚᱨᱚᱱ ᱤᱧ ᱮᱢᱟ, ᱢᱮᱱᱟᱠᱚ, "ᱢᱮᱦᱢᱟᱱ ᱡᱚ ᱦᱮ ᱵᱷᱟᱜᱽᱣᱟᱱ ᱠᱟ ᱨᱩᱯ ᱦᱳᱛᱟ ᱦᱮ᱾" ᱟᱫᱚ ᱫᱤᱠᱩ ᱚᱲᱟᱜ ᱱᱟᱦᱟᱜ ᱪᱟᱞᱟᱜ ᱢᱮ, ᱜᱮᱴ ᱠᱷᱚᱡ ᱜᱮ ᱢᱮᱛᱟᱢᱟᱭ, "ᱚᱠᱚᱭᱮᱢ ᱧᱟᱢᱮ ᱠᱟᱱᱟ? ᱠᱤᱥᱠᱚ ᱰᱷᱩᱸᱰ ᱨᱮ ᱦᱳ?" ᱢᱮᱱᱟ ᱠᱚ ᱪᱮ ᱵᱟᱝ? ᱟᱨ ᱡᱩᱫᱤ ᱟᱵᱚ ᱟᱹᱫᱤᱢ ᱚᱲᱟᱜ ᱠᱚ ᱦᱤᱡᱩᱜᱼᱟ, ᱪᱮᱫ ᱵᱚᱱ ᱪᱤᱠᱟᱹᱭᱟ? ᱟᱭᱳ ᱦᱚᱲ ᱠᱚ ᱢᱟᱥᱮ ᱞᱟᱹᱭ ᱯᱮ᱾ ᱢᱟᱲᱟᱝ ᱛᱮ ᱯᱟᱨᱠᱚᱢ ᱵᱚᱱ ᱵᱤᱞᱟ, ᱦᱮᱸ ᱪᱮ? ᱦᱳᱭ, ᱯᱟᱨᱠᱚᱢ ᱢᱟ ᱱᱟᱦᱟᱜ ᱵᱚᱱ ᱵᱤᱞ ᱜᱮᱭᱟ᱾ ᱫᱩᱲᱩᱵ ᱟᱠᱚ, ᱟᱨᱦᱚᱸ ᱞᱚᱴᱟ ᱫᱟᱜ ᱵᱚᱱ ᱫᱚᱲᱚᱢ ᱟᱠᱚᱣᱟ᱾ ᱟᱨ ᱮᱱᱟᱝ ᱵᱚᱱ ᱢᱮᱱ ᱠᱮᱫ ᱫᱚ, ᱫᱷᱚᱨᱚᱢ ᱞᱚᱴᱟ ᱫᱟᱜ ᱚᱠᱚᱭ ᱴᱷᱮᱱ ᱵᱚᱱ ᱥᱟᱢᱟᱝᱮᱜᱼᱟ? ᱯᱮᱲᱟ ᱴᱷᱮᱱ ᱜᱮᱵᱚᱱ ᱥᱟᱢᱟᱝᱮᱜᱼᱟ ᱪᱮ? ᱮᱱᱠᱷᱟᱡ ᱟᱵᱚᱣᱟᱜ ᱨᱮᱫᱚ ᱚᱱᱟ ᱵᱮᱵᱷᱟᱨ ᱧᱮᱞᱚᱜᱚᱜ ᱠᱟᱱᱟ ᱪᱮ ᱥᱟᱹᱨᱤᱜᱮ ᱯᱮᱲᱟ ᱫᱚᱠᱚ ᱵᱚᱸᱜᱟ ᱵᱩᱨᱩ ᱠᱟᱱ ᱜᱮᱭᱟ, ᱚᱱᱟ ᱠᱷᱟᱹᱛᱤᱨ ᱚᱱᱟ ᱫᱷᱚᱨᱚᱢ ᱞᱚᱴᱟ ᱫᱟᱜ ᱜᱮᱵᱚᱱ ᱫᱚᱲᱚᱢ ᱟᱠᱚ ᱠᱟᱱᱟ᱾ ᱟᱨ ᱤᱱᱟᱹ ᱛᱟᱭᱚᱢ ᱠᱟᱛᱮ ᱵᱚᱱ ᱠᱩᱞᱤ ᱠᱚᱣᱟ, ᱟᱨᱦᱚᱸ ᱱᱚᱣᱟ ᱦᱚᱸᱵᱚᱱ ᱠᱩᱞᱤ ᱛᱟᱨᱟ ᱠᱚᱣᱟ, ᱦᱮᱸ ᱵᱟᱹᱵᱩ, ᱪᱮ ᱦᱮᱸ ᱵᱤᱴᱤ, ᱪᱮ ᱡᱟᱦᱟᱸᱭ ᱜᱮ ᱱᱟᱦᱟᱜ, ᱟᱹᱰᱤ ᱥᱟᱺᱜᱤᱧ ᱠᱷᱚᱱᱮᱢ ᱦᱮᱡ ᱟᱠᱟᱱᱟ, ᱞᱟᱸᱜᱟ ᱨᱮᱸᱜᱮᱡ ᱯᱟᱞᱮᱱ, ᱫᱮᱞᱟ ᱫᱟᱜ ᱥᱤᱛᱟᱹ ᱠᱚ ᱧᱩ ᱧᱚᱜᱽ ᱢᱮ, ᱠᱩᱞᱤ ᱠᱚᱣᱟ ᱪᱮ ᱵᱚᱱ ᱵᱟᱝᱟ? ᱮᱱᱠᱷᱟᱡ ᱥᱚᱨᱮᱥ ᱜᱮᱭᱟ ᱪᱮ ᱫᱚ ᱵᱟᱝᱟ? ᱮᱴᱟᱜ ᱴᱷᱮᱱ ᱫᱚ ᱟᱵᱚ ᱵᱚᱱ ᱧᱮᱞᱟᱜ ᱠᱷᱟᱱ ᱱᱚᱝᱠᱟᱱ ᱵᱮᱵᱷᱟᱨ ᱵᱚᱱ ᱧᱟᱢᱟ? ᱵᱟᱵᱚᱱ ᱧᱟᱢᱟ᱾ ᱟᱫᱚ ᱱᱚᱜᱼᱚᱭ ᱥᱚᱨᱮᱥ ᱨᱮᱱᱟᱜ ᱠᱟᱛᱷᱟ ᱠᱚ᱾ ᱟᱫᱚ ᱚᱱᱠᱟ ᱟᱹᱰᱤ ᱜᱟᱱ ᱠᱟᱛᱷᱟ ᱠᱚ ᱢᱮᱱᱟᱜᱼᱟ, ᱯᱟᱞᱮᱱ ᱱᱤᱛᱚᱜ ᱫᱚ ᱵᱟᱝ ᱩᱭᱦᱟᱹᱨ ᱛᱮᱵᱟᱜᱚᱜ ᱠᱟᱱᱟ᱾ ᱮᱱᱠᱷᱟᱱ ᱱᱩᱱᱟᱹᱜ ᱥᱚᱨᱮᱥᱟᱜ ᱟᱵᱚ ᱪᱮᱫᱟᱜ ᱵᱚᱱ ᱫᱟᱹᱲ ᱵᱟᱹᱜᱤᱭᱮᱜᱼᱟ, ᱡᱟᱦᱟᱸ ᱠᱷᱟᱹᱛᱤᱨ ᱛᱮ ᱟᱵᱚᱣᱟᱜ ᱥᱚᱝᱵᱤᱫᱷᱟᱱ ᱨᱮ ᱡᱟᱦᱟᱸ ᱚᱞ ᱢᱮᱱᱟᱜᱼᱟ ᱫᱟᱲᱮ, ᱚᱱᱟ ᱠᱚ ᱦᱚᱸᱭ ᱠᱷᱚᱛᱤᱭᱟᱭ, ᱚᱱᱟ ᱠᱚ ᱦᱚᱸᱭ ᱪᱟᱵᱟᱭᱟᱭ᱾ ᱮᱱᱠᱷᱟᱱ ᱱᱚᱝᱠᱟᱱ ᱥᱚᱨᱮᱥ ᱥᱚᱥᱱᱚᱜ ᱪᱮᱫᱟᱜ ᱵᱚᱱ ᱫᱟᱹᱲ ᱵᱟᱹᱜᱤᱭᱮᱜᱼᱟ? ᱟᱫᱚ ᱱᱚᱣᱟ ᱢᱮᱱ ᱠᱟᱛᱮᱫ ᱜᱮ ᱤᱧᱟᱹᱜ ᱠᱟᱛᱷᱟᱧ ᱠᱮᱪᱮᱫᱮᱜᱼᱟ᱾ ᱡᱮᱢᱚᱱ ᱛᱮ ᱱᱚᱣᱟ ᱠᱚᱵᱚᱱ ᱢᱮᱫ ᱞᱩᱛᱩᱨᱟᱜ ᱢᱟ ᱟᱨ ᱟᱵᱚ ᱵᱚᱱ ᱵᱟᱧᱪᱟᱣ ᱠᱚᱜ ᱢᱟ᱾ ᱫᱷᱤᱱᱟᱹᱝ ᱵᱤᱫᱟᱹᱞ ᱟᱵᱚᱨᱮᱱ ᱜᱤᱫᱽᱨᱟᱹ ᱠᱚ ᱪᱮ ᱜᱚᱲᱚᱢ ᱜᱤᱫᱽᱨᱟᱹ ᱠᱚ ᱱᱚᱣᱟ ᱠᱚ ᱢᱮᱱ ᱢᱟ, ᱟᱞᱮᱨᱤᱱ ᱟᱯᱟᱛ ᱠᱚ, ᱮᱸᱜᱟᱧ ᱟᱹᱯᱩᱧ ᱠᱚ ᱟᱞᱮ ᱠᱚ ᱵᱟᱧᱪᱟᱣ ᱫᱚᱦᱚᱣᱟᱫ ᱞᱮᱭᱟ ᱱᱚᱣᱟ ᱡᱤᱱᱤᱥ ᱠᱚ᱾ ᱚᱱᱟ ᱜᱚᱨᱚᱵᱽ ᱥᱟᱛᱞᱟᱜ ᱠᱚ ᱢᱮᱱ ᱢᱟ, ᱠᱚᱲᱟᱢ ᱯᱷᱩᱞᱟᱹᱣ ᱠᱟᱛᱮ ᱠᱚ ᱢᱮᱱ ᱢᱟ, ᱛᱮᱦᱮᱧ ᱠᱚ ᱵᱟᱧᱪᱟᱣ ᱫᱚᱦᱚᱣᱟᱫ ᱞᱮᱭᱟ᱾ ᱱᱤᱱᱟᱹᱜ ᱢᱮᱱ ᱠᱟᱛᱮ ᱜᱮ ᱥᱟᱱᱟᱢ ᱠᱚ ᱡᱚᱦᱟᱨ᱾